ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱱᱚᱜᱼᱚᱭ ᱛᱮᱦᱮᱧ ᱫᱚᱞᱮ ᱪᱟᱞᱟᱜ ᱠᱟᱱᱟ ᱵᱚᱸᱜᱟ ᱧᱮᱞ᱾ ᱛᱮᱦᱮᱧ ᱫᱚ ᱦᱚᱪᱪᱷᱮ ᱵᱤᱡᱚᱭᱟ ᱠᱟᱱᱟ, ᱢᱟᱱᱮ ᱞᱟᱥᱴ ᱫᱤᱱ ᱫᱚᱥᱚᱢᱤ᱾ ᱟᱨ ᱱᱚᱜᱼᱚᱭ ᱥᱟᱹᱛ ᱠᱟᱱᱟᱞᱮ ᱡᱚᱛᱚ ᱦᱚᱲ᱾ ᱵᱟᱵᱟ ᱟᱨ ᱵᱟᱵᱟ ᱟᱡ ᱵᱟᱵᱟ ᱫᱚ ᱮᱠᱫᱚᱢ ᱢᱮᱪᱤᱝ ᱢᱮᱪᱤᱝ ᱰᱨᱮᱥ ᱠᱤᱱ ᱦᱚᱨᱚᱜ ᱟᱠᱟᱫᱟ, ᱢᱤᱫ ᱢᱤᱫ ᱠᱟᱞᱟᱨ ᱛᱟᱹᱠᱤᱱ, ᱟᱨ ᱤᱧ ᱫᱚ ᱟᱞᱟᱫᱟ ᱜᱮᱛᱤᱧᱟ᱾ ᱟᱨ ᱟᱞᱮ ᱫᱚ ᱥᱩᱨ ᱠᱚᱨᱮ ᱜᱮᱞᱮ ᱪᱟᱞᱟᱜ ᱠᱟᱱᱟ, ᱵᱮᱥᱤ ᱥᱟᱺᱜᱤᱧ ᱫᱚ ᱵᱟᱝ, ᱳᱭ ᱡᱚᱱᱱᱚ ᱴᱳᱴᱳ ᱛᱮᱜᱮ ᱞᱮ ᱪᱟᱞᱟᱜ ᱠᱟᱱᱟ᱾ ᱟᱨ ᱜᱤᱫᱽᱨᱟᱹ ᱟᱛᱮᱫ ᱫᱚ ᱛᱤᱱ ᱥᱟᱺᱜᱤᱧ ᱪᱟᱞᱟᱣ ᱫᱚ ᱥᱚᱢᱵᱷᱚᱵ ᱦᱚᱸ ᱵᱟᱝ ᱠᱟᱱᱟ, ᱟᱨ ᱦᱮᱢ ᱠᱟᱭ ᱦᱩᱭᱩᱜᱼᱟ, ᱥᱟᱨᱟᱫᱤᱱ ᱦᱮᱢ ᱦᱮᱢ ᱛᱮ ᱱᱤᱡᱮ ᱜᱮᱢ ᱞᱟᱸᱜᱟ ᱪᱟᱵᱟᱜᱼᱟ᱾ ᱟᱨ ᱩᱱᱟᱹᱜ ᱵᱷᱤᱲ, ᱴᱷᱮᱞᱟ ᱴᱷᱮᱞᱤ, ᱪᱤᱯᱟᱹ ᱪᱤᱯᱤ, ᱮᱠᱫᱚᱢ ᱩᱫᱽᱜᱟᱹᱨ ᱜᱚᱨᱚᱢ, ᱢᱟᱱᱮ ᱟᱹᱲᱤᱥ ᱜᱮ ᱵᱩᱡᱷᱟᱹᱜᱼᱟ᱾ ᱳᱭ ᱡᱚᱱᱱᱚ ᱟᱞᱮ ᱫᱚ ᱱᱚᱣᱟ ᱯᱷᱟᱸᱠᱟ ᱠᱚᱨᱮ ᱜᱮᱞᱮ ᱪᱟᱞᱟᱜ ᱠᱟᱱᱟ᱾ ᱟᱨ ᱟᱞᱮ ᱥᱩᱨ ᱨᱮᱜᱮ ᱚᱸᱰᱮ ᱢᱟᱱᱮ ᱵᱚᱸᱜᱟ ᱠᱚ ᱨᱟᱠᱟᱵᱮᱭᱟ ᱟᱨ ᱢᱮᱞᱟ ᱦᱚᱸ ᱦᱩᱭᱩᱜᱼᱟ, ᱢᱟᱱᱮ ᱵᱷᱟᱜᱮ ᱜᱮ ᱵᱩᱡᱷᱟᱹᱜᱼᱟ᱾ ᱢᱮᱞᱟ ᱛᱟᱦᱮᱸ ᱞᱮᱱᱠᱷᱟᱱ ᱜᱮ ᱵᱚᱸᱜᱟ ᱧᱮᱞ ᱫᱚ ᱵᱷᱟᱜᱮ ᱜᱮ ᱵᱩᱡᱷᱟᱹᱜᱼᱟ᱾ ᱟᱞᱮ ᱯᱮ ᱡᱟᱭᱜᱟ ᱞᱮ ᱪᱟᱞᱟᱣ ᱞᱮᱱᱟ, ᱵᱟᱨ ᱡᱟᱭᱜᱟ ᱫᱚ ᱚᱱᱠᱟ ᱢᱮᱞᱟ ᱫᱚ ᱵᱟᱝ ᱦᱩᱭᱩᱜᱼᱟ, ᱮᱢᱱᱤ ᱵᱚᱸᱜᱟ ᱜᱮ, ᱟᱨ ᱢᱤᱫ ᱡᱟᱭᱜᱟ ᱫᱚ ᱢᱮᱞᱟ ᱦᱩᱭᱩᱜᱼᱟ, ᱚᱱᱟ ᱫᱚ ᱥᱩᱨ ᱨᱮ᱾ ᱟᱨ ᱱᱚᱜᱼᱚᱭ ᱞᱮ ᱪᱟᱞᱟᱜ ᱠᱟᱱᱟ ᱴᱳᱴᱳ ᱛᱮ᱾ ᱟᱨ ᱚᱱᱟ ᱫᱚ ᱠᱟᱹᱴᱤᱡ ᱥᱟᱺᱜᱤᱧ ᱧᱚᱜ ᱜᱮᱭᱟ ᱟᱞᱮ ᱴᱷᱮᱱ ᱠᱷᱚᱱ ᱫᱚ᱾ ᱱᱚᱜᱼᱚᱭ ᱠᱮᱱᱮᱞ ᱯᱟᱲ ᱛᱮᱞᱮ ᱪᱟᱞᱟᱜ ᱠᱟᱱᱟ᱾ ᱟᱨ ᱠᱮᱱᱮᱞ ᱫᱟᱜ ᱫᱚᱠᱚ ᱵᱚᱱᱫᱚ ᱟᱠᱟᱫᱟ, ᱠᱚᱢ ᱠᱚᱢ ᱫᱟᱜ ᱢᱮᱱᱟᱜ ᱜᱮᱭᱟ᱾ ᱰᱟᱝᱨᱤ ᱢᱮᱨᱚᱢ ᱠᱚ ᱥᱩᱵᱤᱫᱷᱟᱜ ᱠᱟᱱᱟ ᱧᱩ, ᱠᱤᱱᱛᱩ ᱟᱹᱰᱤ ᱜᱮ ᱚᱥᱟᱨ ᱜᱮᱭᱟ ᱱᱚᱣᱟ ᱠᱮᱱᱮᱞ᱾ ᱢᱟᱱᱮ ᱢᱤᱫ ᱜᱷᱟᱹᱲᱤᱡ ᱛᱮᱦᱚᱸᱢ ᱛᱟᱲᱟᱢ ᱯᱟᱨᱚᱢ ᱠᱚᱜᱼᱟ ᱟᱨ ᱟᱹᱰᱤ ᱞᱟᱛᱟᱨ ᱜᱮᱭᱟ᱾ ᱟᱨ ᱢᱟᱱᱮ ᱛᱤᱱᱟᱹᱜ ᱠᱟᱛᱮ ᱫᱟᱜ ᱢᱮᱱᱟᱜᱼᱟ, ᱢᱤᱫ ᱰᱟᱸᱰᱟ ᱫᱚ ᱵᱟᱝ, ᱜᱟᱹᱱᱴᱷᱩ ᱫᱚ ᱦᱩᱭᱩᱜᱼᱟ ᱡᱟᱹᱱᱤᱡ᱾ ᱟᱨ ᱱᱚᱜᱼᱚᱭ ᱱᱚᱸᱰᱮ ᱞᱮ ᱛᱤᱭᱳᱜ ᱠᱮᱫᱟ ᱢᱤᱫᱴᱷᱮᱱ ᱵᱚᱸᱜᱟ ᱧᱮᱞ᱾ ᱵᱟᱨ ᱥᱟᱭᱤᱰ ᱨᱮ ᱵᱟᱸᱫᱷ ᱢᱮᱱᱟᱜᱼᱟ ᱟᱨ ᱫᱟᱨᱮ ᱠᱚᱠᱚ ᱨᱚᱦᱚᱭ ᱠᱟᱫᱟ, ᱟᱹᱰᱤ ᱥᱩᱱᱫᱚᱨ ᱧᱮᱞᱚᱜ ᱠᱟᱱᱟ᱾ ᱡᱩᱫᱤ ᱧᱤᱫᱟᱹ ᱵᱮᱲᱟ ᱵᱷᱟᱜᱮ ᱧᱮᱞ ᱠᱚᱜᱼᱟ, ᱱᱤᱛᱚᱜ ᱫᱚ ᱩᱱᱟᱹᱜ ᱵᱷᱟᱜᱮ ᱵᱟᱭ ᱧᱮᱞᱚᱜ ᱠᱟᱱᱟ ᱟᱨᱠᱤ᱾ ᱵᱷᱟᱜᱮ ᱫᱚ ᱧᱮᱞᱚᱜ ᱠᱟᱱᱟ, ᱢᱟᱱᱮ ᱧᱤᱫᱟᱹ ᱠᱷᱟᱱ ᱫᱚ ᱞᱟᱭᱤᱴ ᱠᱚ ᱫᱤᱥᱟᱹ ᱠᱚᱜᱼᱟ, ᱟᱨ ᱱᱤᱛᱚᱜ ᱫᱚ ᱞᱟᱭᱤᱴ ᱠᱚ ᱵᱟᱝ ᱫᱤᱥᱟᱹᱜ ᱠᱟᱱᱟ᱾ ᱱᱚᱸᱰᱮ ᱫᱚ ᱥᱟᱺᱜᱤᱧ ᱦᱚᱛᱮᱡ ᱛᱮ ᱱᱚᱸᱰᱮ ᱜᱮ ᱯᱳᱭᱞᱳ ᱞᱮ ᱦᱮᱡ ᱟᱠᱟᱱᱟ, ᱠᱟᱨᱚᱱ ᱧᱤᱫᱟᱹ ᱞᱮᱱᱠᱷᱟᱱ ᱪᱟᱞᱟᱣ ᱢᱟᱱᱮ ᱚᱲᱟᱜ ᱥᱩᱨ ᱥᱮᱫ ᱨᱮᱜᱮ ᱵᱷᱟᱜᱮᱭᱟ ᱧᱤᱫᱟᱹ ᱠᱟᱛᱮ ᱫᱚ, ᱟᱨ ᱱᱚᱸᱰᱮ ᱫᱚ ᱟᱹᱰᱤ ᱥᱟᱺᱜᱤᱧ ᱜᱮᱭᱟ᱾ ᱵᱷᱟᱜᱮ ᱜᱮᱠᱚ ᱥᱟᱡᱟᱣ ᱠᱟᱫᱟ ᱱᱚᱣᱟ ᱠᱚᱨᱮ᱾ ᱟᱨ ᱚᱱᱟ ᱰᱚᱵᱷᱟᱜ ᱨᱮ ᱢᱤᱫᱴᱮᱱ ᱟᱹᱰᱤ ᱵᱚᱲᱚ ᱦᱟᱹᱠᱩ ᱞᱮ ᱧᱮᱞ ᱠᱮᱫᱮᱭᱟ᱾ ᱟᱨ ᱱᱤᱭᱟᱹ ᱫᱷᱟᱣ ᱫᱚ ᱱᱚᱜᱼᱚ ᱱᱚᱰᱮ ᱵᱷᱟᱜᱮ ᱵᱚᱸᱜᱟ ᱠᱚ ᱛᱩᱞᱟᱹᱣ ᱠᱟᱫᱮᱭᱟ᱾ ᱢᱟᱱᱮ ᱯᱮᱱᱰᱮᱞ ᱫᱚ ᱥᱮᱨᱚᱠᱚᱢ ᱫᱚ ᱵᱟᱝ, ᱢᱟᱱᱮ ᱯᱮᱱᱰᱮᱞ ᱯᱮᱱᱰᱮᱞ, ᱱᱚᱨᱢᱟᱞᱤ ᱯᱮᱱᱰᱮᱞ ᱜᱮ, ᱠᱤᱱᱛᱩ ᱵᱚᱸᱜᱟ ᱟᱹᱰᱤ ᱪᱷᱟᱴ ᱠᱚ ᱡᱩᱛ ᱟᱠᱟᱫᱮᱭᱟ᱾ ᱤᱧ ᱦᱚᱸ ᱟᱹᱣᱨᱤᱧ ᱧᱮᱞᱮᱭᱟ, ᱟᱯᱮ ᱦᱚᱸ ᱟᱹᱣᱨᱤᱧ ᱩᱫᱩᱜ ᱟᱯᱮᱭᱟ᱾ ᱤᱧᱤᱧ ᱧᱮᱞᱮᱭᱟ, ᱪᱚᱞᱚ, ᱟᱨ ᱟᱯᱮ ᱦᱚᱸᱧ ᱩᱫᱩᱜ ᱟᱯᱮᱭᱟ᱾ ᱟᱨ ᱱᱚᱰᱮ ᱦᱚᱸ ᱡᱚᱭᱚ ᱨᱟᱫᱷᱟ ᱦᱩᱭᱩᱜ ᱠᱟᱱᱟ᱾ ᱟᱨ ᱱᱚᱜᱼᱚᱭ ᱱᱚᱝᱠᱟ ᱯᱮᱱᱰᱮᱞ ᱠᱚ ᱡᱩᱛ ᱟᱠᱟᱫᱟ᱾ ᱟᱨ ᱱᱤᱭᱟᱹ ᱫᱷᱟᱨᱮ ᱯᱟᱥᱮ ᱨᱮ, ᱢᱟᱱᱮ ᱟᱞᱮᱭᱟᱜ ᱱᱚᱣᱟ ᱫᱷᱟᱨᱮ ᱯᱟᱥᱮ ᱢᱚᱫᱽᱫᱷᱮ ᱨᱮ ᱱᱚᱰᱮ ᱜᱮ ᱮᱠᱫᱚᱢ ᱵᱷᱟᱜᱮ ᱵᱚᱸᱜᱟ, ᱮᱠᱫᱚᱢ ᱥᱮᱨᱟ ᱵᱚᱸᱜᱟ ᱟᱨᱠᱤ᱾ ᱥᱮᱨᱟ ᱵᱚᱞᱛᱮ ᱟᱞᱮ ᱱᱚᱣᱟ ᱫᱷᱟᱨᱮ ᱯᱟᱥᱮ ᱟᱨᱠᱤ 1000ᱴᱤ ᱛᱤ ᱠᱚ ᱡᱩᱛ ᱟᱠᱟᱫ ᱛᱟᱭᱟ, ᱟᱹᱰᱤ ᱵᱚᱲᱚ ᱵᱚᱸᱜᱟ᱾ ᱚᱲᱟᱜ ᱠᱷᱚᱱ ᱪᱤᱱᱛᱟᱹ ᱟᱹᱜᱩᱭᱮᱫ ᱛᱟᱦᱮᱸᱫ ᱞᱮ ᱪᱮᱫ ᱞᱮᱠᱟ ᱠᱟᱛᱮ ᱠᱚ ᱡᱩᱛ ᱟᱠᱟᱫ ᱛᱟᱭᱟ 1000ᱴᱤ ᱛᱤ᱾ ᱟᱨ ᱱᱚᱜᱼᱚᱭ ᱱᱚᱜᱼᱚ ᱱᱚᱝᱠᱟ ᱠᱚ ᱡᱩᱛ ᱟᱠᱟᱫ ᱛᱟᱭᱟ, ᱧᱮᱞ ᱯᱮ᱾ ᱯᱳᱭᱞᱳ ᱫᱚ ᱵᱟᱝ ᱵᱩᱡᱷᱟᱹᱜ ᱠᱟᱱ ᱛᱟᱦᱮᱸᱫ, ᱢᱚᱱᱮ ᱦᱩᱭᱩᱜ ᱠᱟᱱ ᱛᱟᱦᱮᱸᱫ ᱚᱱᱮ ᱩᱯᱟᱹᱞ ᱵᱟᱦᱟ ᱨᱮᱱᱟᱜ ᱯᱟᱯᱲᱤ ᱠᱚ ᱠᱟᱱᱟ, ᱚᱱᱮ ᱰᱷᱚᱯᱚᱜ ᱠᱚ, ᱠᱤᱱᱛᱩ ᱵᱟᱝ, ᱚᱱᱟ ᱫᱚ ᱵᱚᱸᱜᱟᱣᱟᱜ ᱛᱤ ᱠᱟᱱᱟ᱾ 1000ᱴᱤ ᱛᱤ ᱠᱚ ᱡᱩᱛ ᱟᱠᱟᱫ ᱛᱟᱭᱟ᱾ ᱱᱤᱛᱚᱜ ᱫᱚ ᱱᱚᱜᱼᱚᱭ ᱱᱚᱰᱮ ᱵᱚᱸᱜᱟ ᱠᱚᱫᱚ ᱧᱮᱞ ᱦᱩᱭᱮᱱ ᱛᱟᱞᱮᱭᱟ᱾ ᱫᱤᱭᱮ ᱟᱫᱚᱞᱮ ᱪᱟᱞᱟᱜᱼᱟ ᱱᱚᱰᱮ ᱠᱷᱚᱱ ᱫᱚ᱾ ᱟᱨ ᱵᱟᱵᱟ ᱫᱚᱭ ᱡᱟᱹᱯᱤᱫ ᱞᱮᱫᱟ, ᱱᱤᱛᱚᱜ ᱫᱚ ᱵᱮᱨᱮᱫ ᱟᱠᱟᱱᱟ᱾ ᱟᱡ ᱫᱟᱫᱩ ᱜᱮ ᱦᱮᱢ ᱞᱮᱫᱮᱭᱟᱭ᱾ ᱟᱨ ᱪᱮᱫ ᱞᱮᱠᱟ ᱠᱚᱭᱚᱜ ᱵᱟᱲᱟᱭᱮᱫ ᱠᱚᱣᱟᱭ ᱦᱚᱲ ᱠᱚ᱾ ᱯᱷᱳᱱ ᱥᱮᱫ ᱫᱚ ᱵᱟᱭ ᱠᱚᱭᱚᱜ ᱮᱫᱟ, ᱦᱟᱱᱛᱮ ᱵᱚᱸᱜᱟᱭ ᱫᱤᱥᱟᱹᱭ ᱠᱟᱱᱟ, ᱚᱱᱛᱮ ᱠᱚᱭᱚᱜᱮᱫ ᱠᱚᱣᱟᱭ, ᱦᱚᱲᱮ ᱠᱚᱭᱚᱜᱮᱫ ᱠᱚᱣᱟᱭ᱾ ᱡᱟᱹᱱᱤᱡ ᱢᱚᱱᱮᱭᱮᱫᱟ ᱚᱠᱟᱛᱮ ᱪᱚ ᱠᱚ ᱟᱹᱜᱩ ᱠᱟᱹᱫᱤᱧᱟ ᱮᱠᱫᱚᱢ ᱦᱚᱲ ᱜᱟᱫᱟ ᱨᱮ᱾ ᱟᱨ ᱦᱮᱡ ᱦᱮᱡ ᱛᱮᱫᱚ ᱴᱳᱴᱳ ᱨᱮ ᱡᱟᱹᱯᱤᱫ ᱞᱮᱫᱟ᱾ ᱯᱳᱭᱞᱳ ᱫᱚ ᱵᱟᱭ ᱡᱟᱹᱯᱤᱫ ᱠᱮᱫᱟ, ᱚᱨᱫᱷᱮᱠ ᱨᱟᱥᱛᱟ ᱨᱮ ᱦᱤᱡᱩᱜ ᱦᱤᱡᱩᱜ ᱛᱮ ᱡᱟᱹᱯᱤᱫ ᱟᱠᱟᱫᱟᱭ᱾ ᱟᱨ ᱫᱚᱢᱮ ᱜᱮ ᱩᱫᱽᱜᱟᱹᱨ ᱵᱩᱡᱷᱟᱹᱜ ᱠᱟᱱᱟ, ᱢᱟᱱᱮ ᱛᱤᱠᱤᱱ ᱛᱤᱠᱤᱱ ᱜᱮ ᱛᱚ ᱮᱠᱫᱚᱢ 2ᱴᱟ ᱠᱷᱚᱱ ᱞᱮ ᱛᱩᱫ ᱟᱠᱟᱱᱟ ᱛᱟᱲᱟᱛᱟᱲᱤ ᱜᱮ, ᱫᱟᱜ ᱢᱟ ᱦᱮᱡ ᱞᱮᱱᱠᱷᱟᱱ ᱟᱨᱚ ᱥᱚᱢᱚᱥᱥᱟ᱾ ᱟᱨ ᱚᱸᱰᱮ ᱠᱷᱚᱱ ᱨᱩᱣᱟᱹᱲ ᱠᱟᱛᱮ ᱱᱚᱜᱼᱚᱭ ᱱᱚᱣᱟ ᱢᱤᱫᱴᱮᱱ ᱯᱮᱱᱰᱮᱞ, ᱱᱤᱭᱟᱹ ᱡᱟᱭᱜᱟ ᱨᱮᱫᱚ ᱱᱤᱭᱟᱹ ᱫᱷᱟᱣ ᱯᱳᱭᱞᱳ ᱠᱚ ᱛᱩᱞᱟᱹᱣ ᱮ ᱠᱟᱱᱟ᱾ ᱢᱟᱱᱮ ᱢᱚᱴᱟᱢᱩᱴᱤ ᱦᱚᱲ ᱢᱮᱱᱟᱜ ᱠᱚᱣᱟ ᱵᱷᱟᱜᱮ ᱜᱮ, ᱠᱷᱩᱵ ᱮᱠᱴᱟ ᱡᱮ ᱵᱟᱹᱱᱩᱜ ᱠᱚᱣᱟ ᱛᱟ ᱫᱚ ᱵᱟᱝ᱾ ᱢᱟᱱᱮ ᱵᱚᱸᱜᱟ ᱧᱮᱞ ᱫᱚ ᱫᱤᱱ ᱜᱮ, ᱵᱚᱸᱜᱟ ᱧᱮᱞ ᱫᱤᱱ ᱜᱮ ᱮᱠᱫᱚᱢ ᱥᱚᱥᱴᱤ, ᱫᱤᱠᱩ ᱛᱚ ᱟᱨᱦᱚᱸ, ᱪᱮᱫ ᱤᱧ ᱞᱟᱹᱭᱟ, ᱯᱚᱧᱪᱚᱢᱤ ᱥᱚᱥᱴᱤ ᱠᱷᱚᱱ ᱡᱟᱹᱱᱤᱡ ᱠᱚ ᱛᱩᱫᱚᱜ ᱠᱟᱱᱟ ᱵᱚᱸᱜᱟ ᱧᱮᱞ, ᱵᱚᱲᱚ ᱵᱚᱲᱚ ᱯᱮᱱᱰᱮᱞ ᱧᱮᱞ ᱠᱚ, ᱚᱠᱟ ᱠᱚᱨᱮ ᱵᱷᱟᱞᱮ ᱵᱷᱟᱞᱮ ᱵᱚᱸᱜᱟ ᱚᱸᱰᱮ᱾ ᱟᱨ ᱱᱚᱜᱼᱚᱭ ᱱᱚᱸᱰᱮᱱᱤᱡ ᱵᱚᱸᱜᱟ ᱫᱚ ᱱᱚᱜᱼᱚ ᱱᱚᱝᱠᱟ᱾ ᱫᱤᱭᱮ ᱱᱚᱸᱰᱮ ᱧᱮᱞ ᱵᱟᱲᱟ ᱠᱟᱛᱮ ᱫᱤᱭᱮ ᱞᱮ ᱨᱩᱣᱟᱹᱲᱟ ᱱᱚᱸᱰᱮ ᱠᱷᱚᱱ᱾ ᱚᱲᱟᱜ ᱥᱩᱨ ᱨᱮ ᱢᱤᱫᱴᱷᱮᱱ ᱢᱮᱱᱟᱭᱟ, ᱚᱸᱰᱮ ᱞᱮ ᱧᱮᱞᱮᱭᱟ᱾ ᱱᱩᱠᱩ ᱱᱚᱸᱰᱮ ᱠᱚ ᱯᱷᱳᱴᱳᱜ ᱠᱟᱱᱟ᱾ ᱫᱤᱭᱮ ᱟᱫᱚ ᱚᱸᱰᱮ ᱠᱷᱚᱱ ᱫᱚᱞᱮ ᱨᱩᱣᱟᱹᱲ ᱠᱟᱱᱟ᱾ ᱱᱚᱸᱰᱮ ᱫᱚ ᱮᱠᱫᱚᱢ ᱨᱟᱥᱛᱟ ᱠᱟᱹᱴᱤᱡ ᱵᱷᱤᱛᱨᱤ ᱵᱚᱞᱚ ᱦᱩᱭᱩᱜᱼᱟ, ᱟᱨ ᱨᱟᱥᱛᱟ ᱠᱷᱚᱱ ᱜᱮᱠᱚ ᱥᱟᱡᱟᱣ ᱠᱟᱫᱟ, ᱮᱠᱫᱚᱢ ᱢᱤᱫ ᱨᱟᱥᱛᱟ ᱟᱨᱠᱤ᱾ ᱟᱨ ᱱᱚᱸᱰᱮ ᱠᱟᱹᱴᱤᱡ ᱵᱷᱤᱛᱨᱤ ᱵᱚᱞᱚ ᱦᱩᱭᱩᱜᱼᱟ ᱵᱚᱸᱜᱟ ᱴᱷᱮᱱ ᱫᱚ᱾ ᱚᱱᱟ ᱠᱚᱠᱚ ᱥᱟᱡᱟᱣ ᱠᱟᱫᱟ, ᱠᱤᱱᱛᱩ ᱵᱟᱝ ᱵᱩᱡᱩᱜᱚᱜ ᱠᱟᱱᱟ ᱢᱟᱨᱥᱟᱞ ᱜᱮ ᱦᱚᱛᱮᱡ ᱛᱮ᱾ ᱟᱨ ᱠᱟᱹᱴᱤᱡ ᱠᱷᱟᱱ ᱫᱚ ᱦᱚᱪᱪᱷᱮ ᱞᱟᱭᱤᱴ ᱠᱚᱠᱚ ᱡᱩᱞ ᱠᱮᱭᱟ, ᱱᱤᱛᱚᱜ ᱫᱚ ᱟᱹᱰᱤ ᱩᱥᱛᱟᱹᱨ ᱜᱮ ᱢᱟᱨᱥᱟᱞ ᱜᱮᱭᱟ᱾ ᱟᱨ ᱱᱚᱜᱼᱚᱭ ᱱᱚᱝᱠᱟ ᱛᱤᱭᱟᱹᱜ ᱟᱹᱜᱩ ᱠᱮᱫᱟᱞᱮ᱾ ᱟᱞᱮ ᱫᱚ ᱦᱚᱪᱪᱷᱮ ᱜᱤᱫᱽᱨᱟᱹ ᱟᱛᱮ ᱫᱚ ᱳᱭ ᱡᱚᱱᱱᱚ ᱵᱮᱲᱟ ᱵᱮᱲᱤ ᱨᱮᱜᱮᱞᱮ ᱛᱩᱫ ᱟᱠᱟᱱᱟ, ᱵᱟᱞᱮ ᱧᱤᱫᱟᱹ ᱦᱚᱪᱚ ᱠᱟᱣᱫᱟ᱾ ᱟᱨ ᱱᱚᱜᱼᱚᱭ ᱱᱚᱸᱰᱮ ᱫᱚ ᱯᱮᱱᱰᱮᱞ ᱫᱚ ᱵᱟᱝ, ᱱᱚᱸᱰᱮ ᱫᱚ ᱢᱚᱱᱫᱤᱨ ᱠᱟᱱᱟ᱾ ᱦᱚᱭᱛᱳ ᱚᱸᱰᱮ ᱠᱟᱹᱴᱤᱡ ᱠᱚ ᱯᱮᱱᱰᱮᱞᱟᱜ ᱛᱟᱦᱮᱸᱫ, ᱛᱮᱦᱮᱧ ᱫᱚᱠᱚ ᱪᱷᱟᱲᱟᱣ ᱠᱟᱫᱟ᱾ ᱢᱟᱱᱮ ᱡᱟᱛᱨᱟ ᱦᱩᱭᱩᱜ ᱞᱟᱹᱜᱤᱫ ᱪᱚ, ᱚᱨᱠᱮᱥᱴᱟᱨ ᱦᱩᱭᱩᱜ ᱞᱟᱹᱜᱤᱫ ᱪᱚ ᱫᱤᱠᱩᱣᱟᱜ, ᱳᱭ ᱡᱚᱱᱱᱚ ᱡᱟᱹᱱᱤᱡ ᱠᱚ ᱵᱷᱩᱲᱤ ᱠᱮᱫᱟ᱾ ᱚᱱᱟ ᱠᱚᱨᱮ ᱢᱟᱫ ᱠᱚᱠᱚ ᱴᱷᱤᱠ ᱮᱫᱟ, ᱞᱟᱭᱤᱴ ᱠᱚᱠᱚ ᱵᱟᱹᱭᱥᱟᱹᱣ ᱮᱫᱟ᱾ ᱳᱭ ᱡᱚᱱᱱᱚᱧ ᱵᱩᱡᱽ ᱠᱮᱫᱟ ᱦᱚᱭᱛᱳ ᱱᱚᱸᱰᱮ ᱫᱚᱠᱚ ᱯᱮᱱᱰᱮᱞ ᱞᱮᱫᱟ, ᱵᱷᱩᱲᱤ ᱠᱮᱫᱟ ᱠᱚ, ᱚᱱᱟ ᱚᱨᱠᱮᱥᱴᱟᱨ ᱪᱚ ᱡᱟᱛᱨᱟ ᱪᱚ ᱦᱩᱭᱩᱜ ᱠᱷᱟᱹᱛᱤᱨ ᱛᱮ᱾ ᱟᱨ ᱱᱚᱸᱰᱮ ᱫᱚ ᱟᱹᱰᱤ ᱵᱩᱲᱦᱤ ᱵᱚᱸᱜᱟ, ᱟᱹᱰᱤ ᱩᱥᱩᱞ ᱜᱮ, ᱢᱚᱱᱫᱤᱨ ᱦᱚᱸ ᱟᱹᱰᱤ ᱩᱥᱩᱞ ᱜᱮ᱾ ᱱᱚᱸᱰᱮ ᱫᱚ ᱵᱚᱪᱷᱚᱨ ᱜᱮ ᱮᱠᱫᱚᱢ ᱵᱚᱲᱚ ᱵᱚᱸᱜᱟ᱾ ᱦᱟᱱᱟ ᱫᱷᱟᱣ ᱦᱚᱸᱞᱮ ᱦᱮᱡ ᱞᱮᱱᱟ, ᱦᱟᱱᱟ ᱫᱷᱟᱣ ᱟᱹᱰᱤ ᱵᱚᱲᱚ ᱵᱚᱸᱜᱟ, ᱱᱤᱭᱟᱹ ᱫᱷᱟᱣ ᱦᱚᱸ᱾ ᱡᱮ ᱡᱟᱨ ᱢᱚᱛᱚ ᱥᱮᱞᱯᱷᱤ, ᱵᱷᱤᱰᱤᱭᱳ, ᱯᱷᱳᱴᱳ, ᱚᱠᱚᱭ ᱠᱚ ᱪᱮᱫ ᱠᱚ ᱫᱟᱲᱮᱭᱟᱜ ᱠᱟᱱᱟ, ᱡᱚᱛᱚ ᱠᱤᱪᱷᱩᱭ ᱫᱟᱠᱚ᱾ ᱟᱨ ᱠᱚᱢᱮᱱᱴ ᱠᱟᱛᱮ ᱢᱤᱛᱟᱹᱧ ᱯᱮ ᱪᱮᱫ ᱞᱮᱠᱟ ᱞᱮ ᱧᱮᱞᱚᱜ ᱠᱟᱱᱟ ᱡᱷᱚᱛᱚ ᱦᱚᱲ᱾ ᱟᱨ ᱱᱚᱸᱰᱮ ᱫᱚ ᱯᱨᱚᱱᱟᱢᱤ ᱮᱢ ᱦᱩᱭᱩᱜ, ᱢᱟᱱᱮ ᱮᱢ ᱚᱠᱚᱭ ᱤᱪᱪᱷᱟᱹ ᱦᱩᱭᱩᱜ ᱛᱟᱠᱚ ᱮᱢᱟ ᱠᱚ, ᱵᱷᱳᱜᱽ ᱠᱚᱠᱚ ᱮᱢᱟ ᱠᱚᱣᱟ᱾ ᱛᱚ ᱟᱞᱮ ᱦᱚᱸᱞᱮ ᱮᱢ ᱞᱟᱹᱜᱤᱫ ᱱᱚᱸᱰᱮ ᱫᱚ, ᱢᱟᱱᱮ ᱯᱚᱭᱥᱟ ᱠᱚ ᱛᱩᱫ ᱮᱫᱟ ᱵᱟᱵᱟ ᱟᱡ ᱫᱟᱫᱩ ᱛᱟᱠᱚ᱾ ᱟᱨ ᱵᱟᱵᱟ ᱛᱟᱹᱠᱤᱱ ᱫᱚ ᱯᱚᱭᱥᱟ ᱮᱢ ᱠᱤᱱ ᱪᱟᱞᱟᱣ ᱠᱟᱱᱟ, ᱵᱟᱠᱥᱟ ᱨᱮᱠᱚ ᱮᱢ ᱮᱫᱟ᱾ ᱟᱨ ᱩᱱᱤ ᱫᱚ ᱦᱚᱲ ᱜᱮ ᱠᱚᱭᱚᱜ ᱟᱠᱟᱫ ᱠᱚᱣᱟᱭ ᱵᱟᱝ ᱮᱢ ᱠᱟᱛᱮ᱾ ᱫᱤᱭᱮ ᱱᱤᱛᱚᱜ ᱫᱚ ᱵᱷᱳᱜᱽ ᱠᱚ ᱡᱚᱢ ᱠᱟᱛᱮ ᱱᱚᱛᱮ ᱞᱮ ᱦᱮᱡ ᱟᱠᱟᱱᱟ ᱢᱮᱞᱟ ᱥᱮᱫ᱾ ᱢᱮᱞᱟ ᱨᱮ ᱴᱩᱠ ᱴᱟᱠ ᱡᱤᱱᱤᱥ ᱞᱮ ᱦᱟᱛᱟᱣ ᱠᱮᱫᱟ, ᱢᱟᱱᱮ ᱦᱟᱛᱟᱣ ᱠᱮᱫᱟᱞᱮ ᱟᱨ ᱠᱟᱹᱴᱤᱡ ᱞᱮ ᱟᱹᱪᱩᱨ ᱵᱟᱲᱟᱭᱟ, ᱡᱚᱢᱟᱞᱮ, ᱫᱤᱭᱮ ᱚᱲᱟᱜ ᱞᱮ ᱨᱩᱣᱟᱹᱲᱟ᱾ ᱟᱨ ᱱᱚᱜᱼᱚᱭ ᱱᱤᱛᱚᱜ ᱫᱚ ᱯᱷᱟᱸᱠᱟ ᱨᱮᱞᱮ ᱦᱮᱡ ᱟᱠᱟᱱᱟ᱾ ᱫᱚᱢᱮ ᱩᱫᱽᱜᱟᱹᱨ ᱵᱩᱡᱷᱟᱹᱜ ᱠᱟᱱᱟ ᱟᱹᱲᱤᱥ ᱜᱮ᱾ ᱟᱨ ᱵᱟᱵᱟ ᱛᱚ ᱵᱮᱡᱟᱨᱚᱜ ᱠᱟᱱ ᱜᱮᱭᱟ᱾ ᱢᱟᱱᱮ ᱵᱮᱲᱟ ᱨᱮᱦᱚᱸ ᱛᱤᱱᱟᱹᱜ ᱡᱳᱨ ᱟᱨᱠᱤ ᱵᱷᱤᱲ ᱜᱚᱫᱚᱜ ᱠᱟᱱᱟ ᱱᱤᱛᱚᱜ ᱫᱚ᱾ ᱟᱫᱚ ᱱᱤᱛᱚᱜ ᱫᱚ ᱱᱚᱜᱼᱚᱭ ᱦᱚᱲ ᱦᱮᱡ ᱠᱚ ᱥᱩᱨᱩ ᱠᱟᱫᱟ, ᱟᱫᱚ ᱠᱚ ᱦᱤᱡᱩᱜᱼᱟ᱾ ᱵᱟᱵᱟᱭ ᱜᱳᱞ ᱫᱟᱭ, ᱨᱚᱲᱟᱭ ᱠᱟᱹᱱᱟᱹᱧ, ᱢᱮᱛᱟᱭ ᱠᱟᱹᱱᱟᱹᱧ ᱟᱫᱚ ᱵᱚ ᱫᱟᱹᱲ ᱜᱚᱫᱟ, ᱟᱫᱚ ᱵᱟᱵᱚ ᱛᱟᱦᱮᱱᱟ᱾ ᱚᱱᱟ ᱟᱹᱰᱤ ᱨᱮᱞᱮ ᱛᱩᱫ ᱟᱠᱟᱱᱟ, 2ᱴᱟ ᱥᱮᱫ ᱛᱮᱞᱮ ᱛᱩᱫ ᱟᱠᱟᱱᱟ, ᱢᱟᱱᱮ ᱩᱱᱟᱹᱜ ᱵᱮᱲᱟ ᱨᱮ᱾ ᱟᱨ ᱱᱤᱛᱚᱜ ᱵᱟᱡᱟᱜ ᱠᱟᱱᱟ 4ᱴᱟ, 4:30ᱴᱟ ᱚᱱᱠᱟ᱾ ᱛᱟᱦᱞᱮ ᱚᱱᱟ ᱫᱚ ᱵᱮᱡᱟᱨ ᱜᱮ ᱵᱩᱡᱽ ᱫᱟᱭ ᱫᱚᱢᱮ᱾ ᱟᱨ ᱱᱤᱛᱚᱜ ᱫᱚᱞᱮ ᱛᱩᱫ ᱟᱠᱟᱱᱟ ᱯᱷᱟᱸᱠᱟ ᱴᱷᱮᱱ, ᱚᱸᱰᱮ ᱢᱤᱫᱴᱮᱱ ᱡᱟᱛᱨᱤ ᱯᱨᱚᱛᱤᱠᱠᱷᱟᱞᱚᱭ ᱢᱮᱱᱟᱜᱼᱟ, ᱚᱸᱰᱮ ᱞᱮ ᱫᱩᱲᱩᱵ ᱦᱟᱛᱟᱲᱚᱜᱼᱟ᱾ ᱫᱤᱭᱮ ᱴᱳᱴᱳ ᱦᱤᱡᱩᱜ ᱛᱟᱞᱮᱭᱟ, ᱟᱫᱚᱞᱮ ᱪᱟᱞᱟᱜᱼᱟ᱾ ᱵᱟᱵᱟ ᱜᱮ ᱛᱤᱱᱟᱹᱜ ᱜᱟᱱ ᱡᱤᱱᱤᱥ ᱞᱮ ᱦᱟᱛᱟᱣ ᱠᱟᱫᱮᱭᱟ, ᱢᱤᱫ ᱜᱟᱫᱟ ᱩᱱᱠᱩ ᱜᱮ ᱠᱟᱹᱴᱤᱡ ᱠᱷᱮᱞᱮᱫ ᱠᱚᱣᱟ, ᱢᱮᱥᱟ ᱫᱚᱢᱮ ᱠᱷᱮᱞᱮ ᱠᱟᱱ ᱛᱟᱭᱟ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾